ᱱᱚᱣᱟ ᱜᱷᱟᱨᱚᱸᱡᱽ ᱢᱟᱨᱥᱟᱞ ᱥᱮᱫ ᱠᱷᱚᱱ ᱡᱚᱛᱚ ᱦᱚᱲ ᱡᱚᱭ ᱢᱟᱹᱥᱤ᱾ ᱯᱨᱚᱵᱷᱩ ᱟᱯᱮ ᱵᱷᱚᱨ ᱟᱯᱮ ᱢᱟ᱾ ᱟᱨ ᱛᱤᱦᱤᱧ ᱱᱟᱣᱟ ᱠᱟᱛᱷᱟ ᱛᱤᱧ ᱦᱮᱡ ᱟᱠᱟᱱᱟ᱾ ᱟᱨ ᱛᱤᱦᱤᱧ ᱢᱤᱫᱴᱮᱡ ᱠᱚᱢᱮᱱᱴᱥ, ᱢᱤᱫ ᱵᱚᱭᱦᱟᱭ ᱠᱚᱢᱮᱱᱴᱥ ᱠᱟᱜ ᱟᱹᱰᱤ ᱢᱚᱡᱽ ᱢᱚᱡᱽ, ᱟᱨ ᱚᱱᱮ ᱠᱚᱢᱮᱱᱴᱥ ᱧᱮᱞᱛᱮ ᱟᱹᱰᱤ ᱢᱚᱡᱽ ᱤᱧ ᱟᱹᱭᱠᱟᱹᱣ ᱠᱮᱫᱟ᱾ ᱥᱟᱹᱨᱤᱜᱮ ᱯᱨᱚᱵᱷᱩ ᱫᱚ ᱟᱹᱰᱤ ᱢᱟᱨᱟᱝ ᱟᱭ, ᱟᱨ ᱩᱱᱤ ᱵᱚᱭᱦᱟ ᱦᱚᱸ ᱟᱹᱰᱤ ᱥᱟᱨᱦᱟᱣ ᱮᱢᱟᱭ ᱠᱟᱱᱟ, ᱚᱠᱚᱭ ᱱᱚᱣᱟ ᱠᱚᱢᱮᱱᱴᱥ ᱠᱟᱛᱮ ᱞᱟᱹᱭ ᱠᱮᱫ ᱟᱨ ᱪᱮᱫ ᱞᱮᱠᱟᱭ ᱟᱹᱭᱠᱟᱹᱣ ᱠᱮᱫᱟ ᱱᱚᱣᱟ ᱠᱚ ᱧᱮᱞ, ᱥᱮᱨᱮᱧ ᱟᱸᱡᱚᱢ ᱛᱮ ᱟᱨ ᱤᱥᱚᱨ ᱠᱟᱛᱷᱟ ᱟᱸᱡᱚᱢ ᱠᱟᱛᱮ ᱪᱮᱫ ᱞᱮᱠᱟᱭ ᱟᱹᱭᱠᱟᱹᱣ ᱠᱮᱫᱟ᱾ ᱥᱳ ᱚᱱᱟ ᱠᱚ ᱞᱟᱹᱭ ᱥᱟᱰᱮ ᱠᱮᱫᱟ᱾ ᱛᱚ ᱟᱹᱰᱤ ᱵᱚᱭᱦᱟ, ᱟᱹᱰᱤ ᱥᱟᱨᱦᱟᱣ, ᱯᱨᱚᱵᱷᱩ ᱟᱢᱮ ᱵᱷᱚᱨ ᱟᱢᱟ᱾ ᱛᱚ ᱟᱨᱦᱚᱸ ᱢᱤᱫᱴᱮᱡ ᱥᱮᱨᱮᱧ ᱨᱤᱠᱩᱭᱮᱥᱴ ᱮ ᱫᱚᱦᱚ ᱟᱠᱟᱫᱼᱟ, ᱱᱮᱦᱚᱨ ᱢᱮᱱᱟᱜ ᱛᱟᱭᱟ, ᱟᱨ ᱚᱱᱟ ᱥᱮᱨᱮᱧ ᱯᱩᱛᱷᱤ ᱨᱮᱭᱟᱜ ᱠᱟᱱᱟ᱾ ᱛᱚ ᱤᱧ ᱡᱟᱹᱨᱩᱲᱤᱧ ᱥᱮᱨᱮᱧᱟ ᱟᱨ ᱱᱮᱠᱥᱴ ᱵᱷᱤᱰᱤᱭᱳ ᱨᱮ ᱱᱟᱦᱟᱜ᱾ ᱟᱨ ᱟᱥᱚᱜ ᱠᱟᱹᱱᱟᱹᱧ ᱱᱚᱣᱟ ᱥᱮᱨᱮᱧ ᱟᱸᱡᱚᱢ ᱛᱮ ᱟᱨ ᱛᱤᱱᱟᱹᱜ ᱦᱚᱲ ᱱᱚᱣᱟ ᱪᱮᱱᱮᱞ ᱠᱚ ᱧᱮᱞᱮᱫ ᱠᱟᱱ, ᱡᱚᱛᱚ ᱦᱚᱲ ᱵᱷᱚᱨᱫᱟᱱ ᱠᱚ ᱧᱟᱢᱟ᱾ ᱠᱟᱨᱚᱱ ᱪᱮᱫᱟᱜ, ᱛᱤᱱ ᱨᱮᱵᱚᱱ ᱥᱮᱨᱮᱧ, ᱱᱚᱣᱟ ᱥᱮᱨᱮᱧ ᱨᱮᱦᱚᱸ ᱤᱥᱚᱨᱟᱜ ᱠᱟᱛᱷᱟ ᱵᱚᱞᱚ ᱟᱠᱟᱱᱟ ᱟᱨ ᱡᱤᱣᱮᱫ ᱠᱟᱛᱷᱟ ᱢᱮᱱᱟᱜ ᱱᱚᱣᱟ ᱥᱮᱨᱮᱧ ᱨᱮᱦᱚᱸ᱾ ᱠᱟᱨᱚᱱ ᱠᱟᱛᱷᱟ ᱵᱮᱜᱚᱨ ᱛᱮ ᱥᱮᱨᱮᱧ ᱵᱟᱝ ᱦᱩᱭ ᱫᱟᱲᱮᱭᱟᱜᱼᱟ᱾ ᱛᱚ ᱵᱤᱱᱟᱹ ᱠᱟᱛᱷᱟ ᱛᱮᱫᱚ, ᱠᱟᱛᱷᱟ ᱡᱟᱹᱨᱩᱲ ᱛᱟᱦᱮᱱᱟ, ᱛᱚᱵᱮ ᱚᱱᱟ ᱨᱟᱹᱲᱟᱜ ᱠᱷᱟᱡ, ᱢᱤᱫᱴᱮᱡ ᱠᱟᱛᱷᱟ ᱜᱮ ᱨᱟᱹᱲᱟᱜ ᱠᱷᱟᱡ ᱚᱱᱟ ᱥᱮᱨᱮᱧ ᱦᱩᱭᱩᱜ ᱠᱟᱱᱟ᱾ ᱛᱚ ᱟᱨ ᱚᱠᱚᱭ ᱥᱮᱨᱮᱧ ᱠᱟᱱ, ᱡᱩᱫᱤ ᱢᱚᱱ ᱠᱷᱚᱡ ᱮ ᱥᱮᱨᱮᱧ ᱠᱟᱱ ᱠᱷᱟᱡ, ᱥᱟᱹᱨᱤ ᱢᱚᱱ ᱠᱷᱚᱱ, ᱚᱱᱛᱚᱨ ᱠᱷᱚᱱ, ᱟᱛᱢᱟ ᱛᱮ ᱡᱟᱹᱨᱩᱲ ᱤᱥᱚᱨᱮ ᱠᱩᱥᱤ ᱦᱚᱪᱚᱭᱮᱭᱟ᱾ ᱟᱨ ᱡᱩᱫᱤ ᱵᱟᱦᱨᱮ ᱢᱚᱱ ᱛᱮ ᱡᱩᱫᱤ ᱥᱮᱨᱮᱧᱮᱫ ᱠᱟᱱ ᱠᱷᱟᱡ, ᱢᱮᱱᱠᱷᱟᱱ ᱤᱥᱚᱨ ᱚᱱᱟ ᱵᱟᱭ ᱠᱩᱥᱤᱭᱟᱜᱼᱟ᱾ ᱠᱷᱟᱹᱞᱤ ᱦᱚᱲ ᱠᱚ ᱟᱸᱡᱚᱢᱟ ᱟᱨ ᱦᱚᱲ ᱠᱚ ᱢᱮᱱᱟ ᱠᱚ, "ᱵᱟ ᱵᱚᱭᱦᱟ, ᱟᱹᱰᱤ ᱢᱚᱡᱮᱢ ᱥᱮᱨᱮᱧ ᱠᱮᱫᱟ, ᱟᱹᱰᱤ ᱢᱚᱡᱽ, ᱟᱹᱰᱤ ᱠᱩᱥᱤ, ᱟᱹᱰᱤ ᱢᱚᱡᱮᱢ ᱥᱮᱨᱮᱧ ᱠᱮᱫᱟ", ᱵᱟᱥ ᱤᱱᱟᱹᱜᱮ᱾ ᱢᱮᱱᱠᱷᱟᱱ ᱥᱮᱨᱮᱧ ᱦᱚᱲ ᱡᱩᱫᱤ ᱢᱚᱱ ᱛᱮ ᱤᱥᱚᱨ, ᱢᱚᱱ ᱛᱮ ᱵᱟᱭ ᱥᱮᱨᱮᱧ ᱠᱟᱱ ᱠᱷᱟᱡ ᱟᱨ ᱤᱥᱚᱨ ᱢᱚᱡᱽ ᱛᱮ ᱵᱟᱝ ᱵᱩᱡᱷᱟᱹᱣ ᱠᱟᱛᱮ, ᱵᱤᱱ ᱵᱩᱡᱷᱟᱹᱣ ᱠᱟᱛᱮ ᱥᱮᱨᱮᱧ ᱠᱟᱱ ᱠᱷᱟᱡ, ᱪᱮᱫ ᱠᱟᱹᱢᱤᱭᱟᱜ ᱵᱟᱝ ᱦᱩᱭᱩᱜᱼᱟ, ᱪᱮᱫ ᱞᱟᱵᱷ ᱵᱟᱝ ᱦᱩᱭᱩᱜᱼᱟ᱾ ᱛᱚ ᱚᱱᱟ ᱤᱥᱚᱨ ᱡᱤᱥᱩ ᱢᱟᱹᱥᱤ ᱤᱥᱚᱨ ᱠᱟᱱᱟ, ᱥᱟᱹᱨᱤᱭᱟᱜ ᱜᱚᱴᱟ ᱢᱚᱱ ᱛᱮ ᱩᱱᱤ ᱥᱮᱣᱟᱭ ᱦᱩᱭᱩᱜᱼᱟ, ᱜᱚᱴᱟ ᱢᱚᱱ ᱛᱮ ᱡᱤᱥᱩ ᱢᱟᱹᱥᱤ ᱜᱩᱱ ᱢᱟᱱᱟᱣ ᱡᱚᱦᱟᱨ ᱮᱢᱟᱭ ᱦᱩᱭᱩᱜᱼᱟ᱾ ᱚᱱᱟᱛᱮ ᱩᱱᱤᱭᱟᱜ ᱥᱮᱨᱮᱧ ᱵᱚᱱ ᱛᱤᱱᱨᱮ ᱜᱚᱴᱟ ᱢᱚᱱ ᱛᱮ ᱟᱨ ᱵᱤᱥᱣᱟᱹᱥ ᱠᱟᱛᱮ, ᱯᱟᱹᱛᱭᱟᱹᱣ ᱠᱟᱛᱮ ᱡᱮ ᱡᱤᱥᱩ ᱱᱚᱣᱟ ᱚᱠᱟᱧ ᱥᱮᱨᱮᱧᱮᱫ ᱠᱟᱱ, ᱱᱚᱣᱟ ᱫᱚ ᱢᱟᱛᱨᱚ ᱡᱤᱥᱩ ᱢᱟᱹᱥᱤᱭᱟᱜ ᱧᱩᱛᱩᱢ ᱢᱟᱨᱟᱝ ᱞᱟᱹᱜᱤᱫ ᱛᱮ᱾ ᱟᱨ ᱛᱤᱦᱤᱧ ᱚᱠᱚᱭ ᱚᱱᱟ ᱦᱩᱫᱤᱥ ᱠᱟᱛᱮ ᱥᱮᱨᱮᱧᱮᱫ ᱠᱟᱱ ᱠᱷᱟᱡ ᱫᱚ ᱟᱹᱰᱤ ᱢᱚᱡᱽ ᱠᱟᱛᱷᱟ ᱠᱟᱱᱟ᱾ ᱟᱨ ᱡᱩᱫᱤ ᱦᱚᱲ ᱴᱷᱮᱱ ᱧᱮᱞ ᱦᱚᱪᱚ ᱞᱟᱹᱜᱤᱫ ᱥᱮᱨᱮᱧᱮᱫ ᱠᱟᱱ ᱠᱷᱟᱡ, ᱦᱚᱲ ᱠᱚ ᱠᱩᱥᱤ ᱦᱚᱪᱚ ᱠᱚ ᱞᱟᱹᱜᱤᱫ, ᱢᱮᱱᱠᱷᱟᱱ ᱱᱚᱰᱮ ᱫᱚ ᱪᱮᱫ ᱵᱷᱚᱨᱫᱟᱱ ᱦᱚᱸ ᱵᱟᱝ ᱧᱟᱢᱚᱜᱼᱟ᱾ ᱟᱨ ᱛᱤᱦᱤᱧ ᱚᱸᱰᱮ ᱢᱤᱫ ᱵᱟᱨ ᱥᱮᱨᱮᱧ ᱫᱟᱹᱧ ᱤᱧ ᱦᱚᱸ, ᱤᱧᱟᱹᱜ ᱨᱟᱹᱲ ᱦᱚᱸ ᱤᱱᱟᱹᱜ ᱵᱟᱝ ᱢᱚᱡᱟ, ᱢᱮᱱᱠᱷᱟᱱ ᱯᱨᱚᱵᱷᱩ ᱚᱠᱟ ᱞᱮᱠᱟ ᱤᱧᱟᱹᱜ ᱟᱲᱟᱝ ᱮ ᱮᱢ ᱠᱟᱣᱫᱤᱧᱟ, ᱚᱠᱟ ᱞᱮᱠᱟ ᱨᱟᱹᱲ ᱮ ᱮᱢ ᱠᱟᱣᱫᱤᱧᱟ, ᱚᱱᱟ ᱨᱟᱹᱲ ᱛᱮᱜᱮ ᱤᱧ ᱥᱮᱨᱮᱧ ᱫᱟᱹᱧ᱾ ᱠᱟᱨᱚᱱ ᱵᱟᱭᱵᱮᱞ ᱮ ᱢᱮᱱᱫᱟ, ᱤᱥᱥᱚᱨ ᱟᱵᱚ ᱚᱱᱛᱚᱨ ᱧᱮᱞ ᱤᱥᱥᱚᱨ ᱠᱟᱱᱟᱭ᱾ ᱟᱵᱚᱣᱟᱜ ᱢᱚᱱᱮ ᱧᱮᱞ ᱫᱟ ᱡᱮ ᱚᱠᱚᱭ ᱥᱮᱨᱮᱧᱮᱫ ᱠᱟᱱ, ᱥᱮ ᱢᱚᱱ ᱛᱮ ᱥᱮᱨᱮᱧ ᱫᱟ ᱥᱮ ᱪᱮᱛᱟᱱ ᱢᱚᱱ ᱛᱮ ᱥᱮᱨᱮᱧ ᱫᱟ᱾ ᱢᱮᱱᱠᱷᱟᱱ ᱛᱚ ᱤᱧ ᱚᱠᱟᱧ ᱥᱮᱨᱮᱧᱮᱫ ᱠᱟᱱ, ᱦᱚᱭᱛᱳ ᱤᱧᱟᱹᱜ ᱨᱟᱹᱲ ᱤᱱᱟᱹᱜ ᱵᱟᱝ ᱢᱚᱡᱟ, ᱢᱮᱱᱠᱷᱟᱱ ᱤᱧᱟᱹᱜ ᱥᱟᱹᱨᱤ ᱢᱚᱱ ᱛᱮ ᱤᱥᱥᱚᱨᱤᱧ ᱥᱟᱨᱦᱟᱣ ᱫᱮ ᱠᱟᱱᱟ ᱟᱨ ᱥᱟᱹᱨᱤ ᱢᱚᱱ ᱛᱮ ᱤᱧ ᱥᱮᱨᱮᱧ ᱫᱟᱹᱧ᱾ ᱟᱨ ᱟᱥᱚᱜ ᱠᱟᱹᱱᱟᱹᱧ ᱟᱯᱮ ᱦᱚᱸ ᱚᱠᱟ ᱯᱮ ᱧᱮᱞᱮᱫ ᱠᱟᱱ ᱟᱨ ᱯᱮ ᱟᱸᱡᱚᱢᱮᱫ ᱠᱟᱱ ᱟᱨ ᱯᱮ ᱪᱮᱫ ᱮᱫ ᱠᱟᱱ ᱥᱮᱨᱮᱧ ᱠᱚᱦᱚᱸ, ᱟᱨ ᱟᱯᱮ ᱵᱟᱲᱟᱭ ᱜᱮᱭᱟ ᱯᱮ ᱥᱮ ᱚᱱᱟ ᱥᱮᱨᱮᱧ ᱠᱚᱦᱚᱸ, ᱢᱮᱱᱠᱷᱟᱱ ᱟᱯᱮ ᱦᱚᱸ ᱥᱮᱨᱮᱧ ᱯᱮ ᱵᱤᱥᱣᱟᱹᱥ ᱛᱮ ᱟᱨ ᱜᱚᱴᱟ ᱢᱚᱱ ᱛᱮ ᱡᱤᱥᱩ ᱢᱟᱹᱥᱤ ᱞᱟᱹᱜᱤᱫ ᱜᱮ ᱥᱮᱨᱮᱧ ᱯᱮ᱾ ᱯᱨᱚᱵᱷᱩ ᱟᱯᱮ ᱵᱷᱚᱨ ᱟᱯᱮᱭᱟ᱾ ᱛᱚ ᱟᱨ ᱱᱩᱭ ᱵᱚᱭᱦᱟ ᱢᱚᱱᱰᱚᱞ ᱢᱩᱨᱢᱩ, ᱟᱹᱰᱤ ᱥᱟᱨᱦᱟᱣ ᱵᱚᱭᱦᱟ, ᱟᱢ ᱤᱥᱥᱚᱨ ᱟᱢᱮ ᱵᱷᱚᱨᱟᱢ ᱢᱟ᱾ ᱛᱚ ᱟᱢ ᱦᱚᱸ ᱚᱸᱰᱮ ᱟᱹᱰᱤ ᱢᱚᱡᱮᱢ ᱢᱤᱫᱴᱮᱡ ᱠᱟᱛᱷᱟᱢ ᱞᱟᱹᱭ ᱞᱮᱫᱟ ᱡᱮ ᱥᱟᱹᱨᱤᱜᱮ ᱚᱠᱟᱢ ᱞᱟᱹᱭ ᱠᱮᱫ ᱚᱱᱟ ᱥᱟᱹᱨᱤᱭᱟᱜ ᱠᱟᱱᱟ, ᱪᱮᱫᱟᱜ ᱥᱮ ᱤᱧ ᱦᱚᱸ ᱟᱹᱰᱤ ᱞᱟᱸᱜᱟ ᱟᱨ ᱟᱹᱰᱤ ᱦᱚᱨ ᱜᱤᱧ ᱛᱟᱦᱮᱸ ᱠᱟᱱᱟ᱾ ᱥᱟᱹᱨᱤᱜᱮ ᱵᱚᱭᱦᱟ, ᱟᱢ ᱦᱚᱸ ᱥᱮ ᱚᱠᱟᱧ ᱞᱟᱹᱭᱮᱫ ᱠᱟᱱ, ᱱᱚᱣᱟ ᱫᱚ ᱤᱥᱥᱚᱨᱟᱜ ᱠᱟᱛᱷᱟ ᱠᱟᱱᱟ, ᱤᱧᱟᱹᱜ ᱠᱟᱛᱷᱟ ᱫᱚ ᱵᱟᱹᱧ ᱞᱟᱹᱭ ᱟᱠᱟᱫᱼᱟ ᱟᱨ ᱵᱟᱹᱧ ᱞᱟᱹᱭᱟ ᱛᱤᱥ ᱦᱚᱸ᱾ ᱠᱟᱨᱚᱱ ᱤᱧᱟᱹᱜ ᱠᱟᱛᱷᱟ ᱟᱸᱡᱚᱢ ᱛᱮ ᱟᱯᱮ ᱵᱷᱚᱨᱫᱟᱱ ᱵᱟᱯᱮ ᱧᱟᱢᱟ, ᱢᱮᱱᱠᱷᱟᱱ ᱟᱯᱮ ᱤᱥᱥᱚᱨ ᱠᱟᱛᱷᱟ ᱟᱸᱡᱚᱢ ᱛᱮᱜᱮ ᱵᱷᱚᱨᱫᱟᱱ ᱯᱮ ᱧᱟᱢᱮᱫ ᱠᱟᱱᱟ᱾ ᱛᱚ ᱚᱠᱟ ᱠᱚᱧ ᱞᱟᱹᱭᱮᱫ ᱠᱟᱱ ᱱᱚᱣᱟ ᱪᱮᱱᱮᱞ ᱨᱮ, ᱚᱠᱟ ᱠᱚᱧ ᱞᱟᱹᱭᱮᱫ ᱠᱟᱱ ᱤᱥᱥᱚᱨᱟᱜ ᱠᱟᱛᱷᱟ, ᱱᱚᱣᱟ ᱤᱥᱥᱚᱨᱟᱜ ᱠᱟᱛᱷᱟ ᱠᱟᱱᱟ, ᱡᱤᱣᱮᱫ ᱠᱟᱛᱷᱟ ᱠᱟᱱᱟ᱾ ᱟᱹᱰᱤ ᱥᱟᱨᱦᱟᱣ ᱟᱢ ᱟᱸᱡᱚᱢᱮᱫ ᱠᱟᱱ ᱠᱟᱨᱚᱱ ᱛᱮ᱾ ᱟᱨ ᱟᱢ ᱦᱚᱸ ᱟᱹᱰᱤ ᱞᱟᱸᱜᱟ ᱦᱚᱲᱮᱢ ᱛᱟᱦᱮᱸ ᱠᱟᱱᱟ, ᱢᱮᱱᱠᱷᱟᱱ ᱤᱥᱥᱚᱨ ᱟᱢᱟᱜ ᱡᱤᱵᱚᱱ ᱨᱮ ᱠᱟᱹᱢᱤ ᱠᱮᱫᱟᱭ᱾ ᱟᱨ ᱤᱥᱥᱚᱨ ᱟᱢᱮ ᱜᱚᱲᱚᱣᱟᱜ ᱢᱮᱭᱟ ᱟᱨ ᱤᱥᱥᱚᱨ ᱦᱚᱦᱚᱣᱟᱜ ᱢᱮᱭᱟ, ᱟᱨ ᱛᱤᱦᱤᱧ ᱚᱱᱟ ᱠᱟᱨᱚᱱ ᱛᱮ ᱛᱤᱦᱤᱧ ᱯᱨᱚᱵᱷᱩ ᱴᱷᱮᱡ ᱢᱮᱱᱟᱢᱟ᱾ ᱟᱨᱦᱚᱸ ᱱᱚᱰᱮ ᱟᱢ ᱢᱤᱫᱴᱮᱡ ᱯᱨᱮᱭᱟᱨ ᱨᱮᱢ ᱫᱚᱦᱚ ᱠᱟᱜᱼᱟ᱾ ᱟᱨ ᱱᱩᱭ ᱵᱚᱭᱦᱟ ᱟᱨᱦᱚᱸ ᱱᱚᱰᱮ, ᱟᱨ ᱱᱚᱰᱮ ᱢᱚᱱᱰᱚᱞ ᱢᱩᱨᱢᱩᱭ ᱠᱚᱢᱮᱱᱴᱥ ᱠᱟᱜᱼᱟ ᱟᱨ ᱚᱸᱰᱮ ᱞᱟᱹᱭ ᱠᱮᱫᱟ ᱡᱮ, ᱱᱚᱰᱮ ᱢᱮᱱᱫᱟ, ᱮᱠᱟ ᱠᱚᱭ ᱯᱮ ᱮᱱᱛᱮ ᱩᱱᱤ ᱵᱚᱭᱦᱟ ᱚᱠᱚᱭ ᱫᱚ ᱤᱥᱥᱚᱨᱟᱜ ᱠᱟᱛᱷᱟ ᱵᱟᱭ ᱵᱟᱰᱟᱭ ᱟᱠᱟᱫ, ᱟᱨ ᱩᱱᱤ ᱦᱚᱸ ᱠᱚᱭᱡᱚᱝ ᱨᱮ ᱫᱤᱥᱟᱹᱭᱮ ᱯᱮ, ᱡᱮᱢᱚᱱ ᱤᱥᱥᱚᱨᱟᱜ ᱠᱟᱛᱷᱟᱭ ᱵᱟᱰᱟᱭ ᱛᱤᱭᱟᱹᱜ, ᱚᱱᱠᱟᱛᱮ ᱡᱮᱢᱚᱱ ᱥᱩᱞᱩᱠ ᱜᱮ ᱛᱟᱦᱮᱱ᱾ ᱟᱢᱮᱱ᱾ ᱛᱚ ᱚᱠᱚᱭᱴᱟᱜ ᱵᱚᱭᱦᱟ ᱵᱟᱝ, ᱟᱢ ᱱᱤᱡᱮ ᱵᱚᱭᱦᱟ ᱠᱟᱱᱟ ᱥᱮ ᱡᱟᱦᱟᱸᱭ ᱜᱮ, ᱮᱱᱦᱚᱸ ᱟᱨ ᱠᱚᱭᱟᱞᱮ ᱡᱟᱹᱨᱩᱲ, ᱤᱧ ᱟᱞᱮ ᱢᱮᱱᱟᱜ, ᱠᱚᱭᱟᱞᱮ ᱟᱢ ᱵᱟᱠᱷᱨᱟ ᱛᱮ, ᱥᱮ ᱟᱢ ᱵᱚᱭᱦᱟ ᱠᱚ, ᱥᱮ ᱟᱨ ᱮᱴᱟᱜ ᱮᱴᱟᱜ ᱚᱠᱚᱭ ᱠᱚ ᱟᱭᱢᱟ ᱦᱚᱲ ᱢᱮᱱᱟᱜ ᱠᱚᱣᱟ, ᱯᱨᱚᱵᱷᱩ ᱠᱚ ᱵᱟᱰᱟᱭ ᱠᱟᱫᱮ, ᱛᱮᱦᱮᱧ ᱦᱚᱸ ᱟᱥᱚᱞ ᱵᱟᱰᱟᱭ ᱠᱟᱛᱮ ᱦᱚᱸ ᱵᱤᱱ ᱵᱟᱰᱟᱭ ᱢᱮᱱᱟᱜ ᱠᱚ, ᱚᱠᱚᱭ ᱤᱥᱥᱚᱨ ᱠᱷᱚᱱ ᱯᱷᱟᱨᱟᱠ ᱢᱮᱱᱟᱜ ᱠᱚ, ᱟᱭᱢᱟ ᱦᱚᱲ ᱠᱚ ᱤᱥᱟᱹᱭ ᱠᱟᱱᱟ, ᱢᱮᱱᱠᱷᱟᱱ ᱤᱥᱟᱹᱭ ᱠᱟᱛᱮ ᱦᱚᱸ ᱡᱤᱥᱩ ᱢᱟᱹᱥᱤ ᱠᱚ ᱟᱯᱱᱟᱨ ᱠᱟᱫᱮᱭᱟ, ᱵᱟᱥ ᱦᱤᱡᱩᱜ ᱪᱟᱞᱟᱜ, ᱜᱤᱨᱡᱟᱹ ᱪᱟᱞᱟᱜ ᱦᱩᱭᱩᱜᱼᱟ, ᱦᱤᱡᱩᱜ ᱦᱩᱭᱩᱜᱼᱟ, ᱪᱟᱞᱟᱜ ᱦᱩᱭᱩᱜᱼᱟ, ᱦᱤᱡᱩᱜ ᱦᱩᱭᱩᱜᱼᱟ, ᱮᱠᱮᱱ ᱚᱱᱟ ᱞᱟᱹᱜᱤᱫ ᱡᱤᱥᱩ ᱠᱚ ᱟᱛᱟᱝ ᱠᱟᱫᱮᱭᱟ, ᱥᱮ ᱢᱤᱫᱴᱮᱡ ᱥᱚᱢᱟᱡᱽ ᱞᱟᱜᱟᱜ ᱠᱟᱱᱟ, ᱚᱱᱟ ᱠᱟᱨᱚᱱ ᱛᱮᱠᱚ ᱟᱛᱟᱝ ᱠᱟᱫᱮᱭᱟ᱾ ᱟᱨ ᱛᱤᱨᱮ ᱢᱟᱨᱟᱝ ᱫᱤᱱ ᱦᱤᱡᱩᱜᱼᱟ, ᱵᱚᱪᱷᱚᱨ ᱨᱮ ᱢᱤᱫ ᱫᱷᱟᱣ ᱢᱟᱨᱟᱝ ᱫᱤᱱ ᱦᱤᱡᱩᱜ ᱠᱟᱱᱟ, ᱠᱷᱨᱤᱥᱢᱟᱥ ᱰᱮ, ᱟᱨ ᱱᱩᱠᱩ ᱪᱟᱞᱟᱜ ᱟᱠᱚ, ᱥᱮᱞᱤᱵᱨᱮᱥᱚᱱ ᱟᱠᱚ, ᱥᱮᱨᱮᱧ ᱟᱠᱚ, ᱛᱷᱟᱭᱚ ᱠᱚ, ᱮᱱᱮᱡ ᱟᱠᱚ, ᱵᱟᱥ ᱪᱟᱵᱟᱭᱮᱱᱟ᱾ ᱢᱮᱱᱠᱷᱟᱱ ᱠᱷᱨᱤᱥᱴᱤᱭᱟᱱ ᱞᱟᱭᱤᱯᱷ ᱚᱱᱠᱟ ᱫᱚ ᱵᱟᱝ ᱦᱩᱭ ᱡᱟᱹᱨᱩᱲᱟ᱾ ᱠᱷᱨᱤᱥᱴᱤᱭᱟᱱ ᱞᱟᱭᱤᱯᱷ ᱫᱚ ᱱᱚᱣᱟ ᱠᱟᱱᱟ, ᱡᱤᱥᱩ ᱢᱟᱹᱥᱤ ᱩᱨᱩᱢᱮ ᱦᱩᱭᱩᱜᱼᱟ ᱟᱨ ᱵᱟᱰᱟᱭ ᱦᱩᱭᱩᱜᱼᱟ, ᱟᱨ ᱟᱵᱚ ᱢᱚᱱ ᱯᱷᱮᱨᱟᱣ ᱦᱩᱭᱩᱜᱼᱟ, ᱟᱨ ᱡᱤᱥᱩ ᱥᱟᱹᱨᱤ ᱢᱚᱱ ᱛᱮ ᱟᱯᱱᱟᱨᱤ ᱦᱩᱭᱩᱜ ᱛᱟᱵᱚᱱᱟ᱾ ᱛᱚ ᱡᱚᱛᱚ ᱦᱚᱲ, ᱛᱚ ᱚᱱᱟᱛᱮ ᱚᱠᱚᱭ ᱤᱥᱚᱨ ᱠᱟᱛᱷᱟ ᱵᱟᱭ ᱵᱟᱰᱟᱭ ᱟᱨ ᱥᱮ ᱵᱟᱭ ᱟᱸᱡᱚᱢ ᱠᱟᱜ, ᱩᱱᱠᱩ ᱵᱟᱠᱷᱨᱟ ᱞᱮ ᱠᱚᱭᱟ ᱡᱮ ᱤᱥᱚᱨ ᱩᱱᱠᱩᱣᱟᱜ ᱢᱚᱱᱮ ᱡᱷᱤᱡ ᱟᱨᱮ ᱵᱩᱡᱷᱟᱹᱣ ᱦᱚᱪᱚ ᱠᱚ ᱯᱨᱚᱵᱷᱩ, ᱟᱨ ᱡᱚᱛᱚ ᱵᱚᱭᱦᱟ ᱠᱚᱣᱟᱜ ᱡᱤᱵᱚᱱ ᱨᱮ, ᱡᱚᱛᱚ ᱦᱚᱲᱟᱜ ᱡᱤᱵᱚᱱ ᱨᱮ ᱯᱨᱚᱵᱷᱩ ᱡᱮᱢᱚᱱᱮ ᱠᱟᱹᱢᱤ ᱡᱟᱹᱨᱩᱲ ᱞᱮ ᱠᱚᱭᱟ᱾ ᱟᱨ ᱢᱤᱫᱴᱮᱡ ᱱᱚᱰᱮ ᱢᱮᱱ ᱠᱮᱫᱟᱭ ᱡᱮ, "ᱤᱧ ᱦᱚᱸ ᱤᱧᱟᱹᱜ ᱧᱩᱛᱩᱢ ᱨᱮ ᱠᱚᱭᱟᱹᱧ ᱯᱮ, ᱤᱧᱟᱹᱜ ᱧᱩᱛᱩᱢ ᱢᱚᱱᱰᱚᱞ ᱢᱩᱨᱢᱩ᱾" ᱟᱢᱮᱱ᱾ ᱛᱚ ᱟᱢ ᱵᱟᱠᱷᱨᱟ ᱞᱮ ᱠᱚᱭᱟ ᱵᱚᱭᱦᱟ, ᱤᱥᱚᱨ ᱟᱢᱮ ᱵᱷᱚᱨᱢᱟ, ᱟᱨ ᱟᱢᱟᱜ ᱡᱤᱵᱚᱱ ᱨᱮ ᱯᱨᱚᱵᱷᱩᱭ ᱠᱟᱹᱢᱤᱭᱟ ᱡᱟᱹᱨᱩᱲ᱾ ᱟᱢ ᱵᱤᱥᱣᱟᱥ ᱫᱚᱦᱚᱭ ᱢᱮ ᱡᱤᱥᱩ ᱢᱟᱹᱥᱤ ᱨᱮ, ᱦᱚᱲ ᱴᱷᱮᱡ ᱵᱤᱥᱣᱟᱥ ᱟᱞᱚᱢ ᱫᱚᱦᱚᱭᱟ, ᱚᱠᱚᱭ ᱴᱷᱮᱡ ᱦᱚᱸ ᱵᱤᱥᱣᱟᱥ ᱟᱞᱚᱢ ᱫᱚᱦᱚᱭᱟ, ᱢᱮᱱᱠᱷᱟᱱ ᱵᱤᱥᱣᱟᱥ ᱫᱚᱦᱚᱭ ᱢᱮ, ᱯᱟᱹᱛᱭᱟᱹᱣ ᱢᱟᱛᱨᱚ ᱡᱤᱥᱩ ᱢᱟᱹᱥᱤ ᱨᱮᱜᱮ᱾ ᱟᱨ ᱦᱚᱲ ᱵᱟᱢ ᱯᱟᱹᱛᱭᱟᱹᱣ ᱫᱟᱲᱮᱭᱟᱠᱚᱣᱟ, ᱦᱚᱲ ᱢᱤᱫ ᱜᱷᱟᱹᱲᱤ ᱠᱚ ᱮᱲᱮᱭᱟᱠᱚ ᱦᱚᱲ ᱦᱚᱸ, ᱚᱠᱟ ᱢᱚᱪᱟ ᱛᱮᱠᱚ ᱨᱚᱲᱟ ᱮᱴᱟᱜ, ᱩᱱᱠᱩᱣᱟᱜ ᱠᱚᱨᱢᱚ ᱥᱮ ᱠᱟᱹᱢᱤ ᱠᱷᱚᱱ ᱡᱩᱫᱟᱹ, ᱢᱮᱱᱠᱷᱟᱱ ᱡᱤᱥᱩ ᱢᱟᱹᱥᱤ ᱛᱤᱥ ᱦᱚᱸ ᱮᱲᱮ ᱵᱟᱭ ᱨᱚᱲᱟ, ᱟᱨ ᱥᱟᱹᱨᱤᱱ ᱨᱚᱲ ᱤᱥᱚᱨ ᱠᱟᱱᱟᱭ᱾ ᱚᱱᱟᱛᱮ ᱩᱱᱤ ᱡᱤᱥᱩ ᱢᱟᱹᱥᱤ ᱨᱮ ᱵᱤᱥᱣᱟᱥ ᱫᱚᱦᱚᱭ ᱢᱮ, ᱟᱨ ᱡᱤᱥᱩ ᱟᱢᱮ ᱵᱷᱚᱨᱢᱟ ᱟᱨ ᱤᱥᱚᱨᱮ ᱞᱟᱦᱟ ᱢᱮᱭᱟ᱾ ᱥᱳ ᱱᱚᱣᱟ ᱠᱟᱱᱟ ᱢᱤᱫᱴᱮᱡ ᱵᱟᱭᱵᱮᱞ ᱵᱷᱟᱨᱥ ᱤᱧ ᱫᱤᱥᱟᱹᱭᱮᱫᱟ ᱢᱤᱫᱴᱮᱡ, ᱟᱨ ᱚᱱᱟ ᱫᱚᱵᱚᱱ ᱧᱮᱞ ᱫᱟᱲᱮᱭᱟᱜ ᱠᱟᱱᱟ ᱡᱮᱥᱟᱭᱟ ᱨᱮᱵᱚᱱ ᱧᱮᱞ ᱫᱟᱲᱮᱭᱟᱜ ᱠᱟᱱᱟ, 60 ᱨᱮᱭᱟᱜ 1 ᱟᱨ 2 ᱨᱮ᱾ ᱱᱚᱰᱮ ᱢᱮᱱᱫᱟ, "ᱵᱮᱨᱮᱫ ᱢᱮ, ᱡᱷᱟᱞᱠᱟᱜ ᱢᱮ, ᱮᱱᱛᱮ ᱟᱢᱟᱜ ᱢᱟᱨᱥᱟᱞ ᱫᱚ ᱦᱮᱡ ᱟᱠᱟᱱᱟ, ᱟᱨ ᱯᱨᱚᱵᱷᱩᱣᱟᱜ ᱴᱷᱚᱱᱚᱠ ᱫᱚ ᱟᱢ ᱪᱮᱛᱟᱱ ᱨᱮ ᱨᱟᱠᱟᱵ ᱟᱠᱟᱱᱟ᱾" ᱮᱱᱛᱮ ᱧᱮᱞ ᱢᱮ, ᱧᱩᱛ ᱫᱚ ᱯᱨᱤᱛᱷᱤᱢᱤᱭᱮ ᱫᱟᱯᱟᱞᱟ, ᱟᱨ ᱠᱟᱹᱨᱤᱫᱟᱹᱧ ᱧᱩᱛ ᱫᱚ ᱡᱟᱹᱛ ᱡᱟᱹᱛ ᱠᱚ ᱨᱮᱱ ᱠᱚ, ᱢᱮᱱᱠᱷᱟᱱ ᱯᱨᱚᱵᱷᱩ ᱫᱚ ᱟᱢ ᱪᱮᱛᱟᱱ ᱨᱮᱭᱮ ᱨᱟᱠᱟᱵᱼᱟ᱾ ᱥᱳ ᱯᱨᱚᱵᱷᱩ ᱵᱟᱭᱵᱮᱞ ᱨᱮ ᱟᱸᱡᱚᱢ ᱠᱮᱫᱟ, ᱢᱮᱱᱫᱟᱭ, "ᱵᱮᱨᱮᱫ ᱢᱮ, ᱟᱛᱢᱟ ᱛᱮ ᱟᱢ ᱵᱮᱨᱮᱫ ᱢᱮ, ᱟᱨ ᱡᱷᱟᱞᱠᱟᱜ ᱢᱮ, ᱮᱱᱛᱮ ᱟᱢᱟᱜ ᱢᱟᱨᱥᱟᱞ ᱫᱚ ᱦᱮᱡ ᱟᱠᱟᱱᱟ᱾" ᱠᱟᱨᱚᱱ ᱡᱤᱥᱩ ᱢᱟᱹᱥᱤ ᱛᱤᱱᱨᱮ ᱢᱟᱱᱣᱟ ᱡᱤᱵᱚᱱ ᱨᱮ ᱦᱤᱡᱩᱜᱼᱟ, ᱧᱩᱛ ᱡᱤᱵᱚᱱ ᱥᱮ ᱧᱩᱛ ᱡᱤᱵᱚᱱ ᱫᱚ ᱪᱮᱧᱡᱚᱜᱼᱟ, ᱟᱨ ᱩᱱᱤ ᱧᱩᱛ ᱡᱤᱵᱚᱱ ᱫᱚ ᱢᱟᱨᱥᱟᱞ ᱛᱮᱜᱮ ᱵᱚᱫᱚᱞᱚᱜᱼᱟ᱾ ᱟᱨ ᱪᱮᱫᱟᱜ ᱡᱤᱥᱩ ᱢᱟᱹᱥᱤ ᱵᱟᱭᱵᱮᱞ ᱨᱮ ᱮᱴᱟᱜ ᱱᱟᱣᱟ ᱱᱤᱭᱚᱢ ᱨᱮ ᱢᱮᱱᱫᱟ, ᱡᱤᱥᱩ ᱢᱮᱱ ᱠᱮᱫᱟ, "ᱤᱧ ᱠᱟᱹᱱᱟᱹᱧ ᱢᱟᱨᱥᱟᱞ", ᱟᱨ ᱩᱱᱤ ᱚᱠᱚᱭ ᱟᱯᱱᱟᱨᱮ ᱟᱨ ᱩᱱᱤ ᱚᱠᱚᱭ ᱵᱤᱥᱣᱟᱹᱥ ᱫᱚᱦᱚ, ᱩᱱᱤ ᱦᱚᱸ ᱧᱩᱛ ᱠᱷᱚᱱ ᱢᱟᱨᱥᱟᱞ ᱦᱤᱡᱩᱜ ᱠᱟᱱᱟ ᱟᱨ ᱡᱤᱭᱚᱱ ᱨᱮᱭᱟᱜ ᱢᱟᱨᱥᱟᱞ ᱩᱱᱤ ᱫᱚᱭ ᱧᱟᱢᱟ᱾ ᱟᱨ ᱚᱸᱰᱮ ᱮᱱᱛᱮ ᱧᱮᱞ ᱢᱮ, ᱧᱩᱛ ᱫᱚ ᱯᱨᱤᱛᱷᱤᱵᱤ ᱨᱮ ᱦᱚᱲ ᱠᱚ ᱫᱟᱵᱟᱞᱮᱫ ᱠᱚᱣᱟᱭ, ᱢᱮᱱᱠᱷᱟᱱ ᱧᱩᱛ ᱠᱚ ᱮᱥᱮᱫᱮᱫ ᱠᱚᱣᱟᱭ, ᱫᱟᱵᱟᱞᱮᱫ ᱠᱚᱣᱟᱭ, ᱢᱮᱱᱠᱷᱟᱱ ᱚᱠᱚᱭ ᱯᱨᱚᱵᱷᱩ ᱡᱤᱥᱩ ᱨᱮ ᱢᱮᱱᱟᱭ, ᱟᱨ ᱩᱱᱤ ᱫᱚ ᱛᱤᱥ ᱦᱚᱸ ᱧᱩᱛ ᱵᱟᱭ ᱮᱥᱮᱫ ᱫᱟᱲᱮᱭᱟᱜᱼᱟ ᱟᱨ ᱵᱟᱭ ᱯᱚᱴᱚᱢ ᱫᱟᱲᱮᱭᱟᱜᱼᱟ᱾ ᱢᱮᱱᱠᱷᱟᱱ ᱯᱨᱚᱵᱷᱩ ᱫᱚ ᱟᱢ ᱪᱮᱛᱟᱱ ᱨᱮ ᱨᱟᱠᱟᱵᱼᱟ ᱟᱨ ᱩᱱᱤᱭᱟᱜ ᱴᱷᱚᱱᱚᱠ ᱫᱚ ᱟᱢ ᱪᱮᱛᱟᱱ ᱨᱮ ᱧᱮᱞᱚᱜᱚᱜᱼᱟ᱾ Praise the Lord. ᱯᱨᱚᱵᱷᱩ ᱢᱟᱹᱥᱤ, ᱡᱚᱛᱚ ᱦᱚᱲ ᱠᱚ ᱱᱚᱣᱟ ᱪᱮᱱᱮᱞ ᱯᱮ ᱧᱮᱞᱮᱫ ᱠᱟᱱ, ᱟᱯᱮ ᱞᱟᱹᱜᱤᱫ ᱱᱚᱣᱟ ᱵᱟᱭᱵᱮᱞ ᱵᱷᱟᱨᱥ᱾ ᱟᱨ ᱡᱩᱫᱤ ᱛᱤᱦᱤᱧ ᱚᱠᱚᱭ ᱢᱚᱱ ᱨᱮᱯᱮ ᱡᱟᱹᱯᱤᱫ ᱟᱠᱟᱫ ᱠᱷᱟᱡ, ᱟᱛᱢᱟ ᱨᱮᱯᱮ ᱡᱟᱹᱯᱤᱫ ᱟᱠᱟᱫ ᱠᱷᱟᱡ, ᱮᱵᱷᱮᱱᱚᱜ ᱯᱮ ᱟᱨ ᱵᱮᱨᱮᱫ ᱯᱮ᱾ ᱪᱮᱫᱟᱜ ᱡᱮ ᱡᱤᱥᱩ ᱢᱟᱹᱥᱤᱭᱟᱜ ᱢᱟᱨᱥᱟᱞ ᱦᱮᱡ ᱟᱠᱟᱱᱟ᱾ ᱫᱮᱞᱟ ᱡᱤᱥᱩ ᱥᱮᱫ ᱵᱚᱱ ᱠᱚᱭᱚᱜᱟ, ᱩᱱᱤ ᱵᱚᱱ ᱫᱤᱥᱟᱹᱭᱟ᱾ ᱠᱟᱨᱚᱱ ᱡᱤᱥᱩ ᱡᱚᱛᱚ ᱦᱚᱲᱟᱜ ᱡᱤᱵᱚᱱ ᱨᱮ ᱱᱟᱣᱟ ᱠᱟᱹᱢᱤᱭᱮ ᱜᱚᱴᱟᱭᱮᱫᱟ᱾ ᱠᱟᱨᱚᱱ ᱩᱱᱤ ᱪᱮᱫ ᱞᱟᱵᱷ ᱵᱟᱝ ᱞᱟᱜᱟᱣᱟᱭ ᱠᱟᱱᱟ᱾ ᱟᱵᱚ ᱡᱤᱵᱚᱱ ᱡᱟᱦᱟᱸ ᱵᱚᱱ ᱮᱢᱟᱭᱟ, ᱚᱱᱟ ᱵᱟᱭ ᱠᱷᱚᱡᱚᱜ ᱠᱟᱱᱟ᱾ ᱴᱟᱠᱟ ᱯᱚᱭᱥᱟ ᱛᱮ ᱵᱟᱵᱚᱱ ᱢᱮᱱ ᱫᱟᱲᱮᱭᱟᱜᱼᱟ, "ᱯᱨᱚᱵᱷᱩ, ᱱᱚᱜᱼᱚᱭ ᱴᱟᱠᱟ ᱤᱱᱟᱹᱜ ᱤᱧ ᱫᱟᱱᱟᱢ ᱠᱟᱱᱟ, ᱤᱧᱟᱹᱜ ᱡᱤᱵᱚᱱ ᱵᱚᱫᱚᱞ ᱢᱮ᱾ ᱯᱨᱚᱵᱷᱩ, ᱱᱚᱜᱼᱚᱭ ᱤᱱᱟᱹᱜ ᱫᱟᱱ ᱫᱟᱹᱧ, ᱯᱨᱚᱵᱷᱩ, ᱤᱧᱟᱹᱜ ᱵᱚᱫᱚᱞ ᱢᱮ᱾ ᱱᱚᱜᱼᱚᱭ ᱯᱨᱚᱵᱷᱩ, ᱤᱱᱟᱹᱜ ᱯᱚᱭᱥᱟᱧ ᱮᱢ ᱮᱫᱟ, ᱤᱧ ᱵᱷᱚᱨᱟᱹᱧ ᱢᱮ᱾" ᱱᱚᱝᱠᱟ ᱵᱷᱚᱨ ᱫᱟᱱ ᱟᱨ ᱫᱚ ᱡᱚᱛᱚ ᱫᱚ ᱯᱷᱨᱤ ᱜᱮᱭᱟ, ᱚᱱᱟ ᱞᱟᱹᱜᱤᱫ ᱫᱟᱢ ᱮᱢᱚᱜ ᱵᱟᱝ ᱦᱩᱭᱩᱜ ᱡᱟᱹᱨᱩᱲᱟ᱾ ᱠᱟᱨᱚᱱ ᱡᱤᱥᱩ ᱢᱟᱹᱥᱤ ᱟᱵᱚᱭ ᱫᱩᱞᱟᱹᱲᱮᱫ ᱵᱚᱱ ᱠᱟᱱᱟᱭ, ᱟᱨ ᱚᱱᱟ ᱠᱟᱨᱚᱱ ᱛᱮ ᱟᱵᱚ ᱵᱷᱚᱨ ᱫᱟᱱ ᱞᱟᱹᱜᱤᱫ ᱧᱟᱢ ᱞᱟᱹᱜᱤᱫ ᱡᱟᱦᱟᱱᱟᱜ ᱫᱟᱱ ᱮᱢ ᱠᱟᱛᱮ ᱫᱚ ᱵᱟᱝ, ᱢᱮᱱᱠᱷᱟᱱ ᱟᱢᱟᱜ ᱚᱱᱛᱚᱨ ᱮᱢ ᱢᱮ, ᱡᱤᱥᱩ ᱢᱟᱹᱥᱤ ᱮᱢᱟᱭ ᱢᱮ᱾ ᱟᱢᱟᱜ ᱚᱱᱛᱚᱨ ᱡᱷᱤᱡ ᱢᱮ ᱟᱨ ᱟᱯᱱᱟᱨᱮᱢ ᱟᱨ ᱵᱩᱡᱷᱟᱹᱣ ᱢᱮ, ᱡᱤᱥᱩ ᱢᱟᱹᱥᱤ ᱡᱮ ᱱᱚᱣᱟ ᱫᱷᱟᱹᱨᱛᱤ ᱨᱮ ᱦᱮᱡ ᱞᱮᱱᱟᱭ, ᱢᱟᱱᱣᱟ ᱨᱩᱯ ᱦᱟᱛᱟᱣ ᱠᱟᱛᱮ, ᱟᱨ ᱱᱚᱛᱮ ᱦᱮᱡ ᱠᱟᱛᱮ ᱡᱚᱛᱚ ᱢᱟᱱᱣᱟ ᱞᱟᱹᱜᱤᱫ ᱠᱨᱩᱥ ᱨᱮ ᱜᱚᱡ ᱮᱱᱟᱭ ᱟᱨ ᱯᱮ ᱫᱤᱱ ᱛᱟᱭᱱᱚᱢ ᱡᱤᱣᱮᱫ ᱵᱮᱨᱮᱫ ᱮᱱᱟᱭ᱾ ᱱᱚᱣᱟ ᱠᱟᱛᱷᱟ ᱡᱮ ᱡᱟᱦᱟᱸᱭ ᱵᱤᱥᱣᱟᱹᱥᱚᱜ ᱠᱟᱱ ᱠᱷᱟᱡ ᱟᱨ ᱯᱟᱹᱛᱭᱟᱹᱜ ᱠᱟᱱ ᱠᱷᱟᱡ, ᱛᱚ ᱩᱱᱤ ᱫᱚ ᱡᱟᱭᱡᱩᱜᱽ ᱡᱤᱭᱚᱱᱮ ᱧᱟᱢ ᱜᱮᱭᱟ ᱟᱨᱮ ᱵᱟᱧᱪᱟᱣᱮ ᱧᱟᱢᱟ᱾ ᱚᱱᱟᱛᱮ ᱡᱤᱥᱩ ᱢᱟᱹᱥᱤ ᱱᱚᱣᱟ ᱫᱷᱟᱹᱨᱛᱤ ᱨᱮ ᱦᱮᱡ ᱨᱮᱭᱟᱜ ᱩᱫᱽᱫᱮᱥᱥᱚ ᱱᱚᱣᱟ ᱠᱟᱱᱟ, ᱡᱮᱢᱚᱱ ᱠᱟᱹᱭ ᱦᱚᱲ ᱡᱮᱢᱚᱱ ᱠᱚ ᱵᱟᱧᱪᱟᱣ, ᱠᱟᱹᱭ ᱦᱚᱲ ᱡᱮᱢᱚᱱ ᱟᱞᱚ ᱠᱚ ᱱᱚᱥᱴᱚ, ᱩᱱᱠᱩ ᱡᱮᱢᱚᱱ ᱡᱟᱭᱡᱩᱜᱽ ᱡᱤᱭᱚᱱ ᱠᱚ ᱧᱟᱢ᱾ ᱛᱤᱦᱤᱧ ᱱᱚᱣᱟ ᱵᱟᱭᱵᱮᱞ ᱵᱷᱟᱨᱥ ᱪᱮᱫ ᱢᱮᱱᱫᱟ? ᱡᱮ ᱡᱤᱥᱩ ᱢᱟᱹᱥᱤ ᱢᱟᱨᱥᱟᱞ ᱦᱮᱡ ᱟᱠᱟᱱᱟ, ᱢᱟ ᱠᱚᱭᱚᱜ ᱵᱟᱵᱚᱱ ᱡᱤᱥᱩ ᱥᱮᱫ ᱟᱨ ᱟᱵᱚ ᱡᱤᱭᱚᱱ ᱨᱮᱭᱟᱜ ᱢᱟᱨᱥᱟᱞ ᱵᱚᱱ ᱧᱟᱢᱟ᱾ ᱯᱨᱚᱵᱷᱩ ᱟᱯᱮ ᱥᱚᱸᱜᱮ ᱢᱮᱱᱟᱭ, ᱤᱥᱚᱨ ᱵᱮᱵᱚᱦᱟᱨ ᱟᱯᱮ ᱢᱟ᱾ ᱛᱚ ᱯᱨᱚᱵᱷᱩ ᱮᱱᱛᱮ ᱰᱮ ᱤᱧ ᱠᱚᱭᱟ, ᱟᱨ ᱱᱩᱭ ᱵᱚᱭᱦᱟ ᱵᱟᱠᱷᱨᱟᱧ ᱠᱚᱭᱟ, ᱢᱚᱱᱰᱚᱞ ᱢᱩᱨᱢᱩ ᱵᱟᱠᱷᱨᱟ, ᱟᱢ ᱵᱟᱠᱷᱨᱟᱧ ᱯᱨᱟᱨᱛᱷᱱᱟᱭᱟ᱾ ᱡᱟᱦᱟᱸ ᱨᱮᱜᱮ ᱢᱮᱱᱟᱢ, ᱟᱨ ᱡᱩᱫᱤ ᱱᱚᱣᱟ ᱪᱮᱱᱮᱞ, ᱱᱚᱣᱟ ᱠᱟᱛᱷᱟᱢ ᱟᱸᱡᱚᱢᱮᱫ ᱠᱟᱱ ᱠᱷᱟᱡ, ᱟᱢ ᱢᱚᱱ ᱡᱷᱤᱡ ᱛᱟᱢ ᱟᱨ ᱡᱤᱥᱩ ᱢᱟᱹᱥᱤ ᱠᱚᱭᱚᱜᱮᱢ, ᱜᱚᱴᱟ ᱢᱚᱱ ᱛᱮ ᱤᱥᱚᱨ ᱥᱮᱣᱟᱭ ᱢᱮ᱾ ᱟᱢ ᱯᱨᱚᱵᱷᱩ ᱥᱟᱹᱨᱤ ᱱᱤᱡᱮᱨ ᱠᱟᱹᱴᱤᱡᱚᱜ ᱢᱮ, ᱱᱤᱫᱷᱟᱹᱱᱚᱜ ᱢᱮ, ᱟᱨ ᱯᱨᱚᱵᱷᱩ ᱡᱤᱥᱩ ᱢᱮᱛᱟᱭ ᱢᱮ, "ᱯᱨᱚᱵᱷᱩ, ᱟᱢ ᱴᱷᱮᱱ ᱡᱤᱢᱟᱹᱜ ᱠᱟᱱᱟ, ᱟᱢ ᱴᱷᱮᱱ ᱡᱤᱢᱟᱹᱜ ᱠᱟᱱᱟ᱾" ᱟᱨ ᱟᱯᱮ ᱡᱟᱦᱟᱸᱭ ᱦᱚᱸ ᱡᱩᱫᱤ ᱟᱵᱚ ᱧᱮᱞ ᱠᱟᱱᱟ, ᱟᱯᱮ ᱦᱚᱸ ᱡᱩᱫᱤ ᱫᱩᱠ ᱟᱨ ᱠᱚᱥᱴᱚ ᱨᱮ ᱢᱮᱱᱟᱜ ᱯᱮ ᱠᱷᱟᱡ, ᱯᱨᱚᱵᱷᱩ ᱟᱯᱮ ᱡᱤᱵᱚᱱ ᱨᱮ ᱱᱟᱣᱟᱭ ᱠᱟᱹᱢᱤᱭᱟ, ᱟᱯᱮᱭᱟᱜ ᱞᱟᱭᱤᱯᱷ ᱮ ᱪᱮᱧᱡᱽ ᱛᱟᱯᱮᱭᱟ, ᱟᱨ ᱢᱟᱛᱨᱚ ᱡᱤᱥᱩ ᱢᱟᱹᱥᱤ ᱟᱯᱮᱭᱟᱜ ᱡᱤᱵᱚᱱ ᱨᱮ ᱠᱟᱹᱢᱤᱭᱟ᱾ ᱦᱟᱞᱮᱞᱩᱭᱟ, ᱡᱤᱥᱟᱥ ᱠᱨᱟᱭᱤᱥᱴ ᱯᱷᱟᱫᱟᱨ᱾ ᱦᱮ ᱥᱮᱨᱢᱟ ᱥᱤᱝᱦᱟᱥᱚᱱ ᱫᱩᱲᱩᱵ ᱠᱟᱱ ᱤᱥᱚᱨ ᱵᱟᱵᱟ, ᱱᱤᱭᱟᱹ ᱥᱚᱢᱚᱭ ᱟᱢ ᱴᱷᱮᱱ ᱡᱤᱥᱩ ᱢᱟᱹᱥᱤ ᱧᱩᱛᱩᱢ ᱛᱮᱧ ᱦᱤᱡᱩᱜ ᱠᱟᱱᱟ᱾ ᱯᱨᱚᱵᱷᱩ, ᱟᱢ ᱫᱚᱢ ᱢᱟᱨᱟᱝ ᱜᱮᱭᱟᱢ, ᱥᱚᱱᱚᱛ ᱜᱮᱭᱟᱢ᱾ ᱳ ᱜᱚᱰ, ᱢᱟᱭ ᱜᱚᱰ, ᱟᱢ ᱫᱚᱢ ᱢᱟᱦᱟᱱ ᱜᱮᱭᱟ ᱯᱨᱚᱵᱷᱩ᱾ ᱟᱢ ᱴᱷᱮᱱ ᱞᱮ ᱡᱤᱢᱟᱹᱜ ᱠᱟᱱᱟ᱾ ᱛᱮᱦᱮᱧ ᱯᱨᱟᱨᱛᱷᱱᱟ ᱫᱟ ᱡᱤᱥᱩ ᱢᱚᱱᱰᱚᱞ ᱢᱩᱨᱢᱩ ᱵᱟᱠᱷᱨᱟ ᱛᱮ, ᱵᱚᱭᱦᱟ ᱵᱟᱠᱷᱨᱟ᱾ ᱮ ᱡᱤᱥᱩ, ᱩᱱᱤᱭᱟᱜ ᱡᱤᱵᱚᱱ ᱨᱮ ᱠᱟᱹᱢᱤ ᱢᱮ᱾ ᱵᱟᱹᱧ ᱵᱟᱲᱟᱭᱟ ᱩᱱᱤ ᱪᱮᱫ ᱞᱟᱜᱟᱣᱟᱭ ᱠᱟᱱᱟ, ᱵᱟᱹᱧ ᱵᱟᱲᱟᱭᱟ, ᱢᱮᱱᱠᱷᱟᱱ ᱩᱱᱤ ᱯᱨᱚᱵᱷᱩ, ᱢᱮᱱᱠᱷᱟᱱ ᱯᱨᱮᱭᱟᱨ ᱡᱟᱹᱨᱩᱲᱟᱭ ᱠᱟᱱᱟ ᱯᱨᱚᱵᱷᱩ᱾ ᱯᱚᱨᱢᱮᱥᱣᱚᱨ, ᱟᱢ ᱵᱷᱚᱨᱟᱭ ᱢᱮ, ᱩᱱᱤ ᱡᱤᱵᱚᱱ ᱨᱮ ᱠᱟᱹᱢᱤ ᱢᱮ ᱯᱨᱚᱵᱷᱩ᱾ ᱟᱢ ᱜᱟᱭᱤᱰ ᱮᱢ, ᱯᱨᱚᱴᱮᱠᱴ ᱮᱢ ᱯᱷᱟᱫᱟᱨ, ᱟᱨ ᱢᱚᱡᱽ ᱰᱟᱦᱟᱨ ᱩᱫᱩᱜ ᱟᱭ ᱢᱮ, ᱥᱚᱡᱽ ᱜᱟᱞᱢᱟᱨᱟᱣ ᱢᱮ, ᱟᱨ ᱟᱢ ᱰᱟᱦᱟᱨ ᱩᱫᱩᱜ ᱟᱭ ᱢᱮ, ᱜᱮᱭᱟᱱ ᱵᱩᱫᱽᱫᱷᱤ ᱛᱮ ᱯᱮᱨᱮᱡ ᱮᱢ, ᱡᱮᱢᱚᱱ ᱟᱨᱦᱚᱸ ᱡᱟᱹᱥᱛᱤ ᱟᱢᱮ ᱩᱨᱩᱢ ᱢᱮ, ᱵᱟᱲᱟᱭ ᱢᱮ, ᱟᱨ ᱟᱢᱮ ᱠᱩᱥᱤ ᱦᱚᱪᱚᱭ ᱢᱮ ᱯᱨᱚᱵᱷᱩ᱾ ᱟᱨ ᱱᱚᱝᱠᱟ ᱵᱮᱱᱟᱣ ᱮ, ᱡᱮᱢᱚᱱ ᱮ ᱡᱷᱟᱞᱠᱟᱜ ᱡᱮᱢᱚᱱ ᱫᱷᱟᱹᱨᱛᱤ ᱨᱮ, ᱟᱭᱟᱜ ᱜᱷᱟᱨᱚᱸᱡᱽ ᱨᱮᱦᱚᱸ ᱡᱮᱢᱚᱱ ᱮ ᱡᱷᱟᱞᱠᱟᱣ, ᱟᱨ ᱟᱢᱟᱜ ᱢᱟᱨᱥᱟᱞ ᱡᱮᱢᱚᱱ ᱵᱚᱭᱦᱟ ᱡᱤᱵᱚᱱ ᱨᱮ ᱧᱮᱞᱚᱜ᱾ ᱳ ᱯᱨᱚᱵᱷᱩ ᱡᱤᱥᱩ ᱢᱟᱹᱥᱤ, ᱵᱷᱚᱨᱟᱭ ᱢᱮ, ᱟᱢᱟᱜ ᱠᱟᱛᱷᱟ ᱟᱨᱦᱚᱸ ᱪᱮᱫ ᱦᱚᱪᱚᱭᱮᱢ ᱯᱨᱚᱵᱷᱩ, ᱟᱨ ᱦᱚᱲᱮ ᱞᱟᱹᱭ ᱟᱠᱚ, ᱵᱩᱡᱷᱟᱹᱣ ᱫᱟᱲᱮ ᱠᱚᱣᱟ ᱡᱮ ᱡᱤᱥᱩ ᱟᱢ ᱤᱥᱚᱨ ᱠᱟᱱᱟᱢ ᱢᱮᱱᱛᱮ᱾ ᱳ ᱯᱨᱚᱵᱷᱩ, ᱟᱢᱟᱜ ᱛᱤᱧ ᱡᱤᱵᱚᱱ ᱠᱟᱭ ᱠᱟᱱᱟ, ᱟᱨ ᱚᱠᱚᱭ ᱛᱮᱦᱮᱧ ᱱᱚᱣᱟ ᱠᱚ ᱧᱮᱞ ᱠᱟᱱ, ᱱᱚᱣᱟ ᱪᱮᱱᱮᱞ, ᱟᱨ ᱚᱠᱚᱭ ᱱᱚᱣᱟ ᱠᱟᱛᱷᱟ ᱠᱚ ᱟᱸᱡᱚᱢᱮᱫ ᱠᱟᱱ ᱯᱨᱚᱵᱷᱩ, ᱱᱚᱣᱟ ᱡᱤᱣᱮᱫ ᱠᱟᱛᱷᱟ, ᱡᱚᱛᱚ ᱠᱚᱣᱟᱜ ᱡᱤᱵᱚᱱ ᱨᱮ ᱟᱢ ᱠᱟᱹᱢᱤ ᱢᱮ ᱯᱨᱚᱵᱷᱩ᱾ ᱟᱢ ᱜᱮ ᱢᱟᱦᱟᱱ ᱤᱥᱚᱨ ᱠᱟᱱᱟ, ᱟᱢ ᱞᱮᱠᱟᱱ ᱤᱥᱚᱨ ᱚᱠᱚᱭ ᱦᱚᱸ ᱵᱟᱹᱱᱩᱜ ᱠᱚᱣᱟ᱾ ᱡᱤᱥᱩ ᱢᱟᱹᱥᱤ, ᱡᱚᱛᱚ ᱦᱚᱲ ᱟᱢᱟᱜ ᱛᱤᱧ ᱡᱤᱢᱟᱹᱭᱮᱫ ᱠᱚ ᱠᱟᱱᱟ, ᱡᱤᱢᱟᱹᱭᱮᱫ ᱠᱚᱣᱟᱹᱧ᱾ ᱟᱢ ᱵᱷᱚᱨ ᱠᱚ, ᱟᱹᱭᱩᱨ ᱠᱚ, ᱚᱠᱚᱭ ᱞᱟᱸᱜᱟ ᱜᱮ ᱢᱮᱱᱟᱭ ᱠᱷᱟᱡ, ᱞᱟᱸᱜᱟ ᱵᱚᱡᱷᱟ ᱛᱮ ᱛᱮᱱ ᱠᱟᱱ ᱠᱷᱟᱡ ᱯᱨᱚᱵᱷᱩ, ᱩᱱᱤ ᱦᱚᱸ ᱜᱚᱲᱚᱣᱟᱭ ᱢᱮ, ᱟᱨ ᱚᱸᱰᱮ ᱠᱷᱚᱱ ᱵᱮᱨᱮᱫᱚᱜ ᱞᱟᱹᱜᱤᱫ ᱜᱚᱲᱚᱣᱟᱭ ᱢᱮ᱾ ᱳ ᱯᱨᱚᱵᱷᱩ ᱡᱤᱥᱩ ᱢᱟᱹᱥᱤ, ᱟᱢᱟᱜ ᱛᱤ ᱚᱠᱚᱭ ᱨᱩᱣᱟᱹ ᱦᱟᱹᱥᱩ, ᱚᱠᱚᱭ ᱨᱩᱣᱟᱹᱜ ᱠᱟᱱ ᱠᱷᱟᱡ, ᱡᱤᱥᱩ ᱢᱟᱹᱥᱤ ᱧᱩᱛᱩᱢ ᱛᱤᱧ ᱯᱨᱟᱨᱛᱷᱱᱟ, ᱱᱩᱠᱩ ᱠᱚ ᱵᱮᱥᱚᱜ ᱢᱟ᱾ ᱳ ᱡᱤᱥᱟᱥ, ᱦᱟᱞᱮᱞᱩᱭᱟ, ᱟᱹᱰᱤ ᱥᱟᱨᱦᱟᱣ ᱯᱨᱚᱵᱷᱩ, ᱱᱤᱠᱚᱭ ᱡᱮᱢ ᱟᱸᱡᱚᱢ ᱠᱮᱫ ᱠᱟᱨᱚᱱ ᱛᱮ ᱟᱢᱟᱜ ᱢᱚᱦᱤᱢᱟ ᱦᱩᱭᱩᱜ ᱛᱟᱢ, ᱟᱢᱟᱜ ᱥᱛᱩᱛᱤ ᱦᱩᱭᱩᱜ ᱛᱟᱢ ᱵᱟᱲᱮ ᱯᱨᱚᱵᱷᱩ, ᱟᱢ ᱫᱚᱢ ᱢᱟᱨᱟᱝ ᱜᱮᱭᱟ᱾ ᱳ ᱡᱤᱥᱩ ᱢᱟᱹᱥᱤ, ᱟᱢᱟᱜ ᱥᱟᱨᱦᱟᱣ ᱦᱩᱭᱩᱜ ᱛᱟᱢ ᱢᱟ᱾ ᱜᱚᱴᱟ ᱫᱤᱥᱚᱢ ᱨᱮ ᱯᱨᱚᱵᱷᱩ, ᱚᱠᱚᱭ ᱠᱚ ᱧᱮᱧᱮᱞ ᱠᱟᱱ ᱱᱚᱣᱟ ᱪᱮᱱᱮᱞ ᱯᱨᱚᱵᱷᱩ, ᱡᱚᱛᱚᱣᱟᱜ ᱜᱷᱟᱨᱚᱸᱡᱽ ᱨᱮ ᱢᱟᱨᱥᱟᱞ ᱠᱚ ᱢᱮ, ᱢᱟᱨᱥᱟᱞ ᱠᱚ ᱢᱮ᱾ ᱫᱷᱮᱱᱭᱚᱵᱟᱫ ᱡᱤᱥᱩ, ᱠᱚᱭ ᱡᱮᱢ ᱟᱸᱡᱚᱢ ᱠᱟᱨᱚᱱ ᱛᱮ ᱯᱨᱚᱵᱷᱩ, ᱟᱢᱟᱜ ᱢᱚᱦᱤᱢᱟ ᱦᱩᱭᱩᱜ ᱛᱟᱢ ᱢᱟ᱾ ᱱᱤᱭᱟᱹ ᱤᱧᱟᱹᱜ ᱠᱷᱟᱴᱚ ᱠᱚᱭ ᱡᱤᱥᱩ ᱧᱩᱛᱩᱢ ᱤᱧ ᱠᱚᱭ ᱠᱮᱫᱟ᱾ ᱟᱢᱮᱱ᱾ ᱟᱹᱰᱤ ᱥᱟᱨᱦᱟᱣ᱾ ᱟᱨᱦᱚᱸ ᱡᱩᱫᱤ ᱡᱟᱦᱟᱸᱭ ᱠᱚᱭ ᱡᱚᱝ ᱨᱮᱭᱟᱜ ᱡᱟᱹᱨᱩᱲ ᱢᱮᱱᱟᱜ ᱠᱷᱟᱡ, ᱟᱯᱮ ᱯᱮ ᱠᱩᱞ ᱫᱟᱲᱮᱭᱟᱜᱼᱟ, ᱟᱨ ᱟᱯᱮ ᱵᱟᱠᱷᱨᱟ ᱞᱮ ᱠᱚᱭᱟ, ᱤᱧ ᱠᱚᱭᱟ, ᱤᱥᱚᱨ ᱟᱯᱮ ᱵᱷᱚᱨ ᱟᱯᱮᱭᱟ᱾ ᱟᱨ ᱱᱚᱣᱟ ᱪᱮᱱᱮᱞ ᱡᱩᱫᱤ ᱱᱟᱣᱟ ᱜᱮ ᱚᱠᱚᱭ ᱯᱨᱚᱛᱷᱚᱢ ᱵᱟᱨ ᱯᱮ ᱧᱮᱞᱮᱫ ᱠᱟᱱ ᱠᱷᱟᱡ, ᱯᱨᱚᱛᱷᱚᱢ ᱵᱟᱨ ᱱᱚᱣᱟ ᱪᱮᱱᱮᱞ ᱯᱮ ᱵᱷᱤᱡᱤᱴ ᱮᱫ ᱠᱟᱱ ᱠᱷᱟᱡ, ᱥᱚᱸᱜᱮ ᱛᱮ ᱟᱯᱮ ᱦᱚᱸ ᱥᱟᱵᱥᱠᱨᱟᱭᱤᱵ ᱛᱚᱨᱟᱭ ᱛᱟᱵᱚᱱ ᱯᱮ᱾ ᱟᱨ ᱪᱮᱫᱟᱜ ᱡᱮ ᱛᱤᱨᱮᱯᱮ ᱥᱟᱵᱥᱠᱨᱟᱭᱤᱵᱟ, ᱟᱯᱮ ᱴᱷᱮᱱ ᱛᱤᱨᱮ ᱱᱟᱣᱟ ᱵᱷᱤᱰᱤᱭᱳᱧ ᱟᱯᱞᱳᱰᱟ, ᱩᱱᱨᱮ ᱟᱯᱮ ᱱᱳᱴᱤᱯᱷᱤᱠᱮᱥᱚᱱ ᱦᱤᱡᱩᱜᱼᱟ ᱟᱨ ᱯᱮ ᱯᱨᱚᱛᱷᱚᱢ ᱨᱮ ᱟᱯᱮ ᱯᱮ ᱧᱮᱞ ᱫᱟᱲᱮᱭᱟᱜᱼᱟ᱾ ᱥᱳ ᱚᱱᱟ ᱠᱟᱨᱚᱱ ᱛᱮ ᱛᱚ ᱟᱹᱰᱤ ᱥᱟᱨᱦᱟᱣ, ᱯᱨᱚᱵᱷᱩ ᱟᱯᱮ ᱵᱷᱚᱨ ᱯᱮ ᱢᱟ, ᱢᱚᱡᱽ ᱛᱮ ᱛᱟᱦᱮᱱ ᱛᱟᱵᱚᱱ ᱯᱮ᱾ ᱢᱟ ᱛᱚᱵᱮ, ᱟᱢᱮᱱ᱾